ᱟᱨ ᱥᱟᱱᱟᱢ ᱠᱚ ᱡᱚᱦᱟᱨ, ᱫᱚᱦᱲᱟ ᱛᱮ ᱟᱨᱦᱚᱸ ᱱᱚᱣᱟ ᱵᱷᱤᱰᱤᱭᱳ ᱨᱮᱵᱚᱱ ᱦᱤᱡᱩᱜᱚᱜ ᱠᱟᱱᱟ᱾ ᱟᱨ ᱡᱟᱦᱟᱸ ᱫᱚ ᱱᱤᱛ ᱱᱤᱛ ᱡᱟᱦᱟᱸ ᱯᱷᱟᱭᱤᱴ ᱵᱚᱱ ᱦᱟᱛᱟᱣ ᱞᱮᱫᱟ, ᱡᱟᱦᱟᱸ ᱫᱚ ᱥᱚᱱᱟᱛᱚᱱ ᱴᱩᱰᱩ ᱤᱫᱤ ᱠᱟᱛᱮ, ᱡᱟᱦᱟᱸ ᱫᱚ ᱵᱩᱫᱷᱩ ᱴᱩᱰᱩ ᱟᱡ ᱵᱟᱵᱟᱭ ᱛᱟᱦᱮᱸ ᱠᱟᱱ, ᱟᱡ ᱜᱚᱭ ᱛᱟᱦᱮᱸ ᱠᱟᱱ, ᱱᱩᱠᱤᱱᱟᱜ ᱯᱷᱟᱭᱤᱴ ᱵᱚᱱ ᱦᱟᱛᱟᱣ ᱠᱮᱫᱟ᱾ ᱟᱨ ᱤᱱᱟᱹ ᱛᱟᱭᱚᱢ ᱨᱮ ᱱᱤᱛᱚᱜ ᱩᱱᱠᱩ ᱨᱮᱱ ᱜᱮ ᱱᱟᱦᱟᱜ ᱱᱚᱰᱮ ᱵᱚᱱ ᱜᱟᱞᱢᱟᱨᱟᱜ ᱠᱟᱱᱟ᱾ ᱤᱧ ᱥᱟᱢᱟᱝ ᱨᱮ ᱢᱮᱱᱟᱭᱟ, ᱫᱮᱞᱟ ᱩᱱᱤ ᱥᱟᱶ ᱵᱚᱱ ᱜᱟᱞᱢᱟᱨᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ᱥᱮᱫ ᱠᱷᱚᱱ ᱥᱟᱹᱜᱩᱱ ᱟᱛᱟᱝ ᱫᱟᱨᱟᱢ ᱡᱚᱦᱟᱨ ᱢᱮᱱᱟᱜᱼᱟ᱾ ᱦᱮᱸ, ᱡᱚᱦᱟᱨ ᱜᱮ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱢᱟᱜ ᱩᱯᱨᱩᱢ ᱮᱢ ᱞᱟᱹᱭᱟ᱾ ᱤᱧᱟᱹᱜ ᱩᱯᱨᱩᱢ ᱫᱚ ᱠᱟᱱᱟ, ᱤᱧ ᱫᱚ ᱥᱚᱱᱟᱛᱚᱱ ᱴᱩᱰᱩ ᱨᱮᱱ ᱟᱡ ᱛᱮᱧᱟᱝ ᱠᱟᱹᱱᱟᱹᱧ᱾ ᱟᱪᱪᱷᱟ᱾ ᱤᱧᱟᱹᱜ ᱟᱹᱛᱩ ᱫᱚ ᱦᱟᱱᱛᱮ ᱪᱤᱛᱨᱟᱹ ᱥᱮᱫ ᱠᱟᱱᱟ᱾ ᱟᱫᱚ ᱱᱚᱰᱮ ᱥᱚᱱᱟᱛᱚᱱ ᱴᱩᱰᱩ ᱫᱚ ᱤᱨᱤᱞᱤᱧ ᱠᱚᱲᱟᱭ ᱦᱩᱭᱩᱜᱼᱟ᱾ ᱦᱮᱸ᱾ ᱟᱫᱚ ᱱᱩᱭ 7 ᱛᱟᱹᱨᱤᱠᱷ ᱧᱤᱫᱟᱹ ᱪᱮᱫ ᱪᱚ ᱚᱠᱟᱴᱟᱜ ᱪᱚᱭ ᱫᱩᱠ ᱧᱚᱜ ᱮᱱ᱾ ᱟᱫᱚ ᱧᱤᱫᱟᱹ ᱜᱮ ᱛᱷᱚᱲᱟᱭ 11 ᱵᱟᱡᱟ ᱧᱤᱫᱟᱹᱭ ᱯᱷᱳᱱ ᱟᱹᱫᱤᱧ ᱛᱟᱦᱮᱸᱜᱼᱟ᱾ ᱯᱷᱳᱱ ᱨᱮᱭ ᱢᱮᱱ ᱵᱟᱲᱟ ᱟᱹᱫᱤᱧᱟ, "ᱱᱚᱜᱼᱚᱭ ᱞᱟᱝ ᱜᱟᱞᱢᱟᱨᱟᱜ ᱠᱟᱱᱟ, ᱟᱫᱚ ᱥᱮ ᱵᱟᱞᱟᱝ ᱜᱟᱞᱢᱟᱨᱟᱜ?" ᱟᱫᱚ ᱤᱱᱟᱹ ᱢᱮᱱ ᱠᱟᱛᱮᱫ ᱟᱫᱚ ᱤᱧ ᱥᱮᱛᱟᱜ ᱨᱤᱧ ᱦᱮᱡ ᱮᱱᱟ᱾ ᱥᱮᱛᱟᱜ ᱟᱹᱰᱤ ᱨᱮ ᱦᱮᱡ ᱠᱟᱛᱮᱫ ᱚᱲᱟᱜ ᱨᱮ ᱵᱟᱹᱧ ᱧᱟᱢ ᱞᱮᱫᱮᱭᱟ᱾ ᱟᱫᱚ ᱠᱚ ᱞᱟᱹᱭᱟᱹᱧ ᱠᱟᱱᱟ ᱵᱚᱞᱮ ᱥᱮᱛᱟᱜ ᱛᱚᱨᱟ ᱨᱮ ᱩᱰᱩᱠ ᱪᱟᱞᱟᱣ ᱮᱱᱟ᱾ ᱟᱫᱚ ᱜᱚᱴᱟ ᱩᱱᱟᱹᱜ ᱫᱤᱱ ᱠᱷᱚᱡ ᱥᱮᱸᱫᱽᱨᱟ ᱥᱮᱸᱫᱽᱨᱟ ᱛᱮ ᱜᱚᱴᱟ ᱞᱮ ᱥᱮᱸᱫᱽᱨᱟᱭᱮᱫᱮ ᱠᱟᱱᱟ᱾ ᱯᱮᱲᱟ ᱚᱲᱟᱜ ᱠᱚᱨᱮ ᱜᱚᱴᱟ ᱞᱮ ᱥᱮᱸᱫᱽᱨᱟ ᱠᱮᱫᱮᱭᱟ᱾ ᱚᱠᱟ ᱨᱮᱜᱮ ᱛᱷᱟ ᱯᱟᱛᱟ ᱵᱟᱝ ᱧᱟᱢᱚᱜ ᱠᱟᱱᱟ᱾ ᱛᱚᱵᱮ ᱱᱚᱜᱼᱚᱭ 25 ᱛᱟᱹᱨᱤᱠᱷ ᱦᱤᱞᱳᱜ ᱛᱷᱟᱱᱟ ᱨᱮ ᱟᱵᱮᱫᱚᱱ ᱞᱮ ᱮᱢ ᱠᱟᱫᱟ᱾ ᱵᱚᱞᱮ ᱛᱷᱟᱱᱟ ᱨᱮ ᱦᱚᱸᱠᱚ ᱢᱮᱱ ᱠᱟᱫ ᱞᱮᱭᱟ, ᱱᱚᱰᱮ ᱦᱚᱸ ᱯᱟᱛᱟ ᱞᱮ ᱞᱟᱜᱟᱣ ᱫᱟ᱾ ᱟᱫᱚ ᱱᱤᱛ ᱦᱟᱹᱵᱤᱡ ᱠᱳᱱᱳ ᱠᱷᱚᱵᱚᱨ ᱜᱮ ᱵᱟᱝ ᱧᱟᱢ ᱠᱟᱱᱟ᱾ ᱟᱫᱚ ᱡᱟᱦᱟᱸᱭ ᱜᱮ ᱫᱤᱥᱚᱢ ᱯᱮᱲᱟ ᱡᱩᱫᱤ ᱯᱮ ᱧᱟᱢ ᱞᱟᱭ ᱠᱷᱟᱡ, ᱟᱪᱪᱷᱟ, ᱱᱟᱥᱮᱱᱟᱜ ᱤᱧ ᱠᱮᱪᱮᱫ ᱢᱮᱭᱟ᱾ ᱡᱮᱞᱮᱠᱟ ᱩᱱᱤ ᱥᱚᱱᱟᱛᱚᱱ ᱴᱩᱰᱩ ᱡᱮᱞᱮᱠᱟ ᱟᱢ ᱤᱨᱤᱞ ᱢᱮ ᱠᱚᱲᱟ ᱠᱟᱱᱟᱭ ᱥᱮ? ᱦᱮᱸ᱾ ᱟᱨ ᱡᱮᱞᱮᱠᱟ ᱯᱷᱳᱱ ᱨᱮᱵᱮᱱ ᱜᱟᱞᱢᱟᱨᱟᱣ ᱮᱱᱟ, ᱪᱮᱫ ᱪᱮᱫ ᱠᱚᱵᱮᱱ ᱠᱟᱛᱷᱟᱭᱮᱱᱟ ᱱᱟᱦᱟᱜ ᱱᱚᱣᱟ ᱵᱤᱥᱮᱥ? ᱩᱱᱤ ᱫᱚ ᱯᱷᱳᱱ ᱨᱮᱫᱚ ᱩᱱ ᱦᱤᱞᱳᱜ ᱫᱚ ᱡᱟᱦᱟᱱᱟᱜ ᱫᱚ ᱰᱷᱮᱨ ᱠᱟᱛᱷᱟ ᱫᱚ ᱵᱟᱭ ᱜᱟᱞᱢᱟᱨᱟᱣ ᱞᱮᱫᱟ᱾ ᱦᱮᱸ᱾ ᱵᱚᱞᱮ ᱯᱷᱳᱱ ᱠᱮᱫᱟ ᱟᱨᱮ ᱢᱤᱛᱟᱹᱧ ᱠᱟᱱᱟ, "ᱢᱚᱡᱽ ᱵᱟᱲᱟ ᱜᱮᱭᱟ ᱯᱮ?" ᱦᱮᱸ᱾ ᱟᱫᱚ ᱵᱩᱜᱤ ᱡᱩᱫᱟᱹ ᱞᱤᱧ ᱜᱟᱞᱢᱟᱨᱟᱣ ᱮᱱᱟ᱾ ᱟᱫᱚ ᱢᱚᱡᱽ ᱵᱟᱲᱟ ᱜᱤᱧ ᱞᱟᱹᱭ ᱟᱫᱮᱭᱟ᱾ ᱟᱫᱚᱭ ᱢᱮᱱᱫᱟ, "ᱴᱷᱤᱠ ᱜᱮᱭᱟ, ᱢᱚᱡᱽ ᱜᱮ, ᱱᱟᱯᱟᱭ ᱛᱮ ᱛᱟᱦᱮᱱ ᱯᱮ᱾" ᱟᱫᱚ ᱟᱡ ᱦᱚᱸ ᱡᱟᱦᱟᱱᱟᱜ ᱡᱷᱚᱜᱽᱲᱟ ᱠᱚᱫᱚ ᱵᱟᱭ ᱞᱟᱹᱭ ᱟᱹᱫᱤᱧᱟ, ᱱᱟᱱᱦᱟ ᱫᱚ᱾ ᱥᱮ ᱡᱟᱦᱟᱱᱟᱜ ᱫᱩᱠ ᱠᱟᱛᱷᱟ ᱫᱚ ᱵᱟᱭ ᱞᱟᱹᱭ ᱟᱹᱫᱤᱧᱟ, ᱵᱚᱞᱮ ᱢᱮᱱᱫᱟ, "ᱱᱚᱜᱼᱚᱭ ᱞᱟᱝ ᱜᱟᱞᱢᱟᱨᱟᱣ ᱮᱱᱟ, ᱟᱫᱚ ᱯᱟᱥᱮᱡ ᱵᱟᱞᱟᱝ ᱜᱟᱞᱢᱟᱨᱟᱜ᱾" ᱟᱪᱪᱷᱟ᱾ ᱟᱫᱚ ᱤᱱᱟᱹ ᱠᱷᱚᱡ ᱵᱟᱫ ᱟᱫᱚ ᱯᱷᱳᱱ ᱜᱮᱭ ᱠᱟᱴᱟᱣ ᱠᱮᱫᱟ᱾ ᱯᱷᱳᱱ ᱟᱡ ᱜᱮ ᱠᱟᱴᱟᱣ ᱠᱮᱫᱟ? ᱦᱮᱸ, ᱟᱡ ᱜᱮᱭ ᱠᱟᱴᱟᱣ ᱠᱮᱫᱟ᱾ ᱟᱫᱚ ᱛᱟᱭᱚᱢ ᱛᱮ ᱵᱟᱨ ᱯᱮ ᱫᱚᱢᱤᱧ ᱯᱷᱳᱱ ᱨᱩᱣᱟᱹᱲᱟᱭ ᱠᱟᱱᱟ, ᱟᱫᱚ ᱨᱟᱠᱟᱵ ᱜᱮ ᱵᱟᱭ ᱨᱟᱠᱟᱵ ᱮᱫᱟ᱾ ᱟᱪᱪᱷᱟ, ᱟᱪᱪᱷᱟ᱾ ᱟᱫᱚ ᱟᱪᱪᱷᱟ, ᱚᱱᱟ ᱯᱷᱳᱱ ᱱᱟᱦᱟᱜ ᱡᱟᱦᱟᱸᱭ ᱯᱷᱳᱱ ᱞᱮᱫᱟ ᱫᱚ ᱟᱭᱟᱜ ᱯᱷᱳᱱ ᱛᱮᱜᱮ? ᱦᱮᱸ, ᱟᱭᱟᱜ ᱯᱷᱳᱱ ᱛᱮᱜᱮ, ᱟᱭᱟᱜ ᱱᱚᱢᱵᱚᱨ ᱛᱮᱜᱮ ᱯᱷᱳᱱ ᱞᱮᱫᱟ᱾ ᱦᱮᱸ᱾ ᱟᱨ ᱚᱱᱟ ᱠᱷᱚᱡ ᱩᱱᱤ ᱢᱟ ᱥᱮᱛᱟᱜ ᱵᱷᱳᱨ ᱨᱮᱧ ᱦᱤᱡᱩᱜ ᱠᱟᱱ, ᱥᱮᱛᱟᱜ ᱵᱷᱳᱨ ᱨᱮ ᱦᱮᱡ ᱠᱟᱛᱮ ᱩᱱᱤ ᱵᱟᱹᱧ ᱧᱟᱢ ᱛᱤᱭᱳᱜ ᱞᱮᱫᱮ ᱛᱟᱠᱷᱟᱡ᱾ ᱟᱪᱪᱷᱟ, ᱟᱵᱮᱱ ᱵᱮᱱ ᱜᱟᱞᱢᱟᱨᱟᱣ ᱫᱚ ᱛᱤᱱᱟᱹᱜ ᱛᱟᱹᱨᱤᱠᱷ ᱟᱨ ᱩᱱᱤ ᱩᱰᱩᱠᱚᱜ ᱠᱟᱱ ᱛᱤᱱᱟᱹᱜ ᱛᱟᱹᱨᱤᱠᱷ? ᱜᱟᱞᱢᱟᱨᱟᱣ ᱞᱤᱧ ᱚᱱᱟ ᱫᱚ 7 ᱛᱟᱹᱨᱤᱠᱷ 11 ᱵᱟᱡᱮ ᱛᱟᱦᱮᱸ ᱠᱟᱱᱟ᱾ ᱦᱮᱸ᱾ ᱟᱨ ᱚᱱᱟ ᱩᱱᱤ ᱫᱚ ᱩᱰᱩᱠ ᱮᱱᱟ 8 ᱛᱟᱹᱨᱤᱠᱷ᱾ 8 ᱛᱟᱹᱨᱤᱠᱷ᱾ ᱥᱮᱛᱟᱜ 7 ᱵᱟᱡᱮ᱾ ᱟᱪᱪᱷᱟ, ᱟᱪᱪᱷᱟ᱾ ᱟᱪᱪᱷᱟ, ᱟᱵᱮᱱ ᱫᱚᱵᱮᱱ ᱜᱟᱞᱢᱟᱨᱟᱣ ᱮᱱᱟ 7 ᱛᱟᱹᱨᱤᱠᱷ᱾ ᱦᱮᱸ, 7 ᱛᱟᱹᱨᱤᱠᱷ᱾ ᱟᱨ ᱩᱱᱤ ᱚᱲᱟᱜ ᱠᱷᱚᱱ ᱩᱰᱩᱠᱚᱜ ᱠᱟᱱᱟ ᱱᱟᱦᱟᱜ 8 ᱛᱟᱹᱨᱤᱠᱷ᱾ 8 ᱛᱟᱹᱨᱤᱠᱷ᱾ ᱟᱪᱪᱷᱟ, ᱱᱚᱣᱟ ᱠᱚ ᱛᱟᱞᱟᱨᱮ ᱪᱮᱫ ᱚᱱᱠᱟᱱᱟᱜ ᱠᱷᱚᱵᱚᱨ ᱵᱟᱰᱟᱭᱚᱜ ᱠᱟᱱᱟ ᱡᱮ ᱯᱟᱥᱮ ᱟᱰᱮ ᱯᱟᱥᱮ ᱨᱮ ᱢᱮᱱᱟᱭᱟ ᱥᱮ ᱩᱱᱤ ᱥᱟᱶ ᱡᱟᱦᱟᱱᱟᱜ ᱫᱩᱠ ᱛᱟᱠᱞᱤᱯ ᱦᱩᱭ ᱠᱟᱱᱟ, ᱚᱱᱟ ᱠᱚ ᱛᱟᱞᱟ ᱢᱟᱞᱟ ᱨᱮ ᱱᱚᱝᱠᱟᱱᱟᱜ ᱡᱟᱦᱟᱱᱟᱜ ᱥᱚᱠ ᱦᱤᱡᱩᱜ ᱠᱟᱱᱟ? ᱡᱟᱦᱟᱱᱟᱜ ᱥᱚᱠ ᱫᱚ ᱚᱱᱠᱟ ᱫᱚ ᱵᱟᱝ ᱦᱤᱡᱩᱜ ᱠᱟᱱᱟ᱾ ᱟᱸᱡᱚᱢ ᱵᱟᱲᱟ ᱞᱤᱫᱟᱹᱧ ᱵᱚᱞᱮ ᱵᱟᱦᱨᱮ ᱥᱮᱫ ᱪᱟᱞᱟᱜ ᱮ ᱢᱮᱱ ᱵᱟᱲᱟᱭᱮᱫ ᱛᱟᱦᱮᱸᱜᱼᱟ᱾ ᱟᱫᱚ ᱚᱱᱮ ᱜᱤᱫᱽᱨᱟᱹ ᱛᱷᱚᱲᱟ ᱫᱤᱱ ᱦᱟᱹᱥᱩ ᱵᱟᱲᱟᱭᱮᱱ ᱛᱮ ᱵᱟᱭ ᱪᱟᱞᱟᱣ ᱞᱮᱱᱟ, ᱩᱱᱠᱩ ᱥᱚᱸᱜᱮ ᱠᱚᱫᱚ ᱠᱚ ᱪᱟᱞᱟᱣ ᱮᱱᱟ᱾ ᱚᱱᱟ ᱵᱟᱫ ᱛᱚᱵᱮ ᱩᱱᱠᱩ ᱴᱷᱮᱱ ᱜᱮ ᱪᱟᱞᱟᱜ ᱨᱮᱱᱟᱜ ᱛᱟᱦᱮᱸ ᱠᱟᱱ ᱛᱟᱭᱟ᱾ ᱟᱫᱚ ᱤᱱᱟᱹ ᱵᱟᱫ ᱚᱱᱮ ᱩᱱᱤ ᱥᱮᱸᱫᱽᱨᱟ, ᱩᱱ ᱦᱤᱞᱳᱜ ᱜᱮ ᱥᱮᱸᱫᱽᱨᱟᱧ ᱩᱰᱩᱠ ᱮᱱᱟ᱾ ᱩᱱᱤ ᱪᱮᱫ ᱱᱟᱹᱭᱦᱟᱹᱨ ᱮ ᱪᱟᱞᱟᱣ ᱟᱠᱟᱱ᱾ ᱪᱟᱞᱟᱣ ᱱᱟᱹᱧ, ᱞᱟᱠᱲᱟᱧ ᱪᱟᱞᱟᱣ ᱮᱱᱟ ᱚᱸᱰᱮ᱾ ᱚᱸᱰᱮ ᱞᱟᱠᱲᱟᱧ ᱪᱟᱞᱟᱣ ᱮᱱ ᱠᱷᱟᱡ ᱫᱚ ᱚᱸᱰᱮ ᱠᱚ ᱞᱟᱹᱭ ᱟᱹᱫᱤᱧᱟ ᱵᱚᱞᱮ, ᱟᱞᱮ ᱦᱚᱸᱞᱮ ᱯᱷᱳᱱ ᱵᱟᱲᱟᱣᱟᱭ ᱠᱟᱱᱟ, ᱯᱷᱳᱱ ᱫᱚ ᱵᱟᱭ ᱨᱟᱠᱟᱵ ᱮᱫᱟ, ᱱᱚᱜᱼᱚᱭ ᱱᱚᱰᱮ ᱟᱞᱮ ᱴᱷᱮᱡ ᱯᱷᱳᱱ ᱱᱚᱰᱮᱭ ᱠᱩᱞ ᱜᱚᱫ ᱠᱟᱫᱟ ᱵᱚᱞᱮ, ᱱᱚᱰᱮ ᱤᱨᱜᱤᱞᱤᱧ ᱠᱚᱲᱟᱭ ᱯᱷᱳᱱᱮ ᱮᱢ ᱜᱚᱫ ᱞᱮᱫᱮᱭᱟ, ᱯᱷᱳᱱ, ᱟᱫᱷᱟᱨ ᱠᱟᱨᱰ ᱠᱚ᱾ ᱦᱮᱸ᱾ ᱚᱱᱟ ᱠᱚ ᱱᱚᱰᱮᱭ ᱠᱩᱞ ᱜᱚᱫ ᱠᱟᱫᱟ᱾ ᱟᱪᱪᱷᱟ, ᱟᱪᱪᱷᱟ᱾ ᱟᱨ ᱛᱚᱵᱮ ᱚᱸᱰᱮ ᱠᱷᱚᱡ ᱟᱭᱟᱜ ᱱᱟᱹᱭᱦᱟᱹᱨᱤᱧ ᱪᱟᱞᱟᱣ ᱮᱱᱟ᱾ ᱦᱮᱸ᱾ ᱱᱟᱹᱭᱦᱟᱹᱨ ᱨᱮᱧ ᱠᱩᱞᱤ ᱵᱟᱲᱟ ᱠᱮᱫ ᱠᱚᱣᱟ ᱢᱤᱦᱤ ᱨᱮ᱾ ᱚᱸᱰᱮ ᱟᱪᱪᱷᱟ, ᱚᱱᱟ ᱯᱷᱳᱱ ᱠᱚ ᱱᱟᱦᱟᱜ ᱫᱚᱦᱚ ᱦᱚᱴᱚ ᱠᱟᱫᱟ, ᱟᱭᱟᱜ ᱡᱟᱦᱟᱸ ᱠᱟᱜᱚᱡᱽ ᱯᱚᱛᱚᱨ ᱛᱟᱦᱮᱸ ᱠᱟᱱᱟ, ᱚᱱᱟ ᱫᱚ ᱚᱠᱚᱭᱮ ᱫᱚᱦᱚ ᱦᱚᱴᱚ ᱟᱫᱮᱭᱟ? ᱚᱱᱟ ᱫᱚ ᱟᱡ ᱫᱤᱫᱤ, ᱢᱟᱱᱮ ᱥᱟᱹᱧᱡᱽᱞᱤ ᱟᱡ ᱫᱤᱫᱤ ᱨᱮᱱ ᱤᱨᱤᱞ ᱛᱮᱫ ᱠᱚᱲᱟᱭ ᱦᱩᱭᱩᱜᱼᱟ᱾ ᱦᱮᱸ᱾ ᱩᱱᱤᱭ ᱮᱢᱟᱫᱮᱭᱟ᱾ ᱟᱪᱪᱷᱟ᱾ ᱩᱱᱤᱭ ᱮᱢᱟᱫᱮᱭᱟ, ᱢᱟᱱᱮ ᱚᱱᱟ ᱫᱚ ᱚᱠᱟ ᱡᱟᱭᱜᱟ? ᱚᱱᱟ ᱫᱚ ᱵᱟᱨᱟᱯᱟᱞᱟᱥᱤ ᱥᱴᱮᱥᱚᱱ, ᱵᱟᱨᱟᱯᱟᱞᱟᱥᱤ ᱥᱴᱮᱥᱚᱱ ᱨᱮ ᱯᱷᱳᱱ ᱠᱟᱛᱮ ᱦᱚᱦᱚ ᱟᱫᱮᱭᱟ᱾ ᱚᱸᱰᱮ ᱯᱷᱳᱱ ᱠᱟᱛᱮ ᱦᱚᱦᱚ ᱟᱫᱮᱭᱟ, ᱚᱸᱰᱮ ᱜᱮ ᱚᱱᱟᱭ ᱢᱳᱵᱟᱭᱤᱞ ᱠᱚᱫᱚᱭ ᱮᱢᱟᱫᱮᱭᱟ᱾ ᱟᱨᱮ ᱢᱮᱛᱟᱭ ᱠᱟᱱᱟ ᱵᱚᱞᱮ, ᱤᱧ ᱫᱤᱫᱤ ᱛᱟᱠᱚ ᱴᱷᱮᱱ ᱮᱢ ᱤᱫᱤ ᱦᱚᱴᱚ ᱠᱟᱜᱼᱟ᱾ ᱟᱫᱚ ᱚᱸᱰᱮ ᱚᱱᱟ ᱠᱷᱚᱵᱚᱨ ᱞᱤᱧ ᱵᱩᱡᱽ ᱠᱮᱫ ᱠᱷᱟᱡ ᱫᱚ ᱛᱚᱵᱮ ᱦᱟᱱᱟ ᱱᱟᱹᱭᱦᱟᱹᱨ ᱥᱮᱫ ᱞᱤᱧ ᱪᱟᱞᱟᱣ ᱮᱱᱟ, ᱩᱱᱤᱭᱟᱜ ᱱᱟᱹᱭᱦᱟᱹᱨ, ᱦᱮᱸ, ᱩᱱᱤᱭᱟᱜ ᱱᱟᱹᱭᱦᱟᱹᱨ ᱢᱤᱦᱤ ᱞᱤᱧ ᱪᱟᱞᱟᱣ ᱮᱱᱟ᱾ ᱛᱚᱵᱮ ᱚᱸᱰᱮ ᱦᱚᱸ ᱩᱱᱤ ᱞᱤᱧ ᱠᱩᱞᱤ ᱵᱟᱲᱟᱭᱮᱫᱮ ᱠᱟᱱᱟ, ᱪᱮᱫ ᱵᱮᱱ ᱡᱷᱚᱜᱽᱲᱟᱣ ᱠᱟᱱᱟ ᱥᱮ ᱪᱤᱠᱟᱣ ᱠᱟᱱᱟ? ᱟᱪᱪᱷᱟ, ᱩᱱᱤ ᱵᱟᱹᱦᱩ ᱠᱩᱲᱤ? ᱦᱮᱸ, ᱦᱮᱸ, ᱥᱚᱱᱟᱛᱚᱱ ᱴᱩᱰᱩ ᱨᱮᱱ ᱵᱟᱹᱦᱩ ᱠᱩᱲᱤ ᱞᱤᱧ ᱠᱩᱞᱤᱭᱮᱫᱮ ᱠᱟᱱᱟ᱾ ᱟᱫᱚᱭ ᱢᱮᱱᱫᱟ, ᱡᱷᱚᱜᱽᱲᱟ ᱫᱚ ᱵᱟᱹᱞᱤᱧ ᱡᱷᱚᱜᱽᱲᱟᱣ ᱠᱟᱱᱟ, ᱢᱟᱱᱮ ᱯᱷᱳᱱ ᱛᱮᱜᱮ ᱪᱮᱫ ᱠᱚᱪᱚ ᱟᱹᱞᱤᱧ ᱜᱮ ᱮᱜᱮᱨ ᱵᱟᱲᱟ ᱠᱮᱫ ᱞᱤᱧᱟᱹ᱾ ᱟᱨ ᱟᱹᱞᱤᱧ ᱫᱚ ᱡᱟᱦᱟᱱᱟᱜ ᱫᱚ ᱵᱟᱹᱞᱤᱧ ᱢᱮᱱ ᱠᱟᱫᱮᱭᱟ᱾ ᱟᱫᱚ ᱚᱸᱰᱮ ᱦᱚᱸ ᱤᱱᱟᱹᱜ ᱠᱚ ᱞᱟᱹᱭ ᱵᱟᱲᱟᱣᱟᱫ ᱞᱤᱧᱟᱹ, ᱟᱨ ᱡᱟᱦᱟᱱᱟᱜ ᱚᱸᱰᱮ ᱢᱟ ᱢᱮᱱ ᱫᱟᱠᱚ ᱵᱟᱭ ᱦᱮᱡ ᱠᱟᱱᱟ ᱚᱸᱰᱮ ᱢᱟ᱾ ᱟᱫᱚ ᱤᱱᱟᱹ ᱠᱷᱚᱡ ᱵᱟᱫ ᱟᱫᱚ ᱩᱱ ᱦᱤᱞᱳᱜ ᱠᱷᱚᱡ ᱜᱮ ᱢᱟᱱᱮ ᱥᱮᱸᱫᱽᱨᱟ ᱛᱮᱜᱮ ᱦᱮᱱᱟᱜ ᱞᱮᱭᱟ ᱜᱚᱴᱟ ᱦᱟᱸᱰᱮ ᱱᱟᱰᱮ, ᱦᱟᱸᱰᱮ ᱱᱟᱰᱮ᱾ ᱱᱟᱥᱮ ᱦᱚᱸ ᱵᱟᱝ ᱵᱩᱡᱩᱜ ᱠᱟᱱᱟ᱾ ᱦᱮᱸ, ᱠᱳᱱᱳ ᱛᱷᱟ ᱯᱟᱛᱟ ᱜᱮ ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ᱾ ᱟᱫᱚ ᱚᱱᱟ ᱠᱷᱟᱡ ᱢᱟᱱᱮ ᱚᱱᱮ ᱟᱭᱢᱟ ᱫᱤᱱ ᱥᱮᱸᱫᱽᱨᱟ ᱵᱟᱫ ᱢᱟᱱᱮ ᱱᱚᱜᱼᱚᱭ 25 ᱛᱟᱹᱨᱤᱠᱷ ᱱᱚᱜᱼᱚᱭ ᱛᱷᱟᱱᱟ ᱨᱮ ᱟᱵᱮᱫᱚᱱ ᱞᱮ ᱮᱢ ᱦᱚᱴᱚ ᱠᱟᱜᱼᱟ ᱵᱚᱞᱮ, ᱱᱚᱰᱮ ᱟᱯᱮ ᱛᱚᱞᱟᱥ ᱯᱮ᱾ ᱟᱫᱚ ᱛᱷᱟᱱᱟ ᱨᱮᱦᱚᱸ ᱠᱚ ᱢᱮᱱ ᱠᱟᱜᱼᱟ ᱵᱚᱞᱮ, ᱛᱚᱞᱟᱥ ᱮᱭᱟᱞᱮ ᱦᱟᱸᱜ, ᱟᱫᱚ ᱤᱱᱟᱹ ᱠᱚ ᱢᱮᱱ ᱵᱟᱲᱟ ᱟᱠᱟᱫ ᱞᱮᱭᱟ, ᱟᱫᱚ ᱦᱮᱸ, ᱛᱚ ᱠᱟᱹᱢᱤ ᱛᱮᱜᱮ ᱦᱟᱸᱜ ᱯᱟᱥᱮᱡ ᱢᱮᱱᱟᱜ ᱠᱟᱜ ᱠᱚᱣᱟ᱾ ᱦᱮᱸ, ᱟᱫᱚ ᱤᱱᱟᱹ ᱠᱷᱚᱡ ᱠᱳᱱᱳ ᱠᱷᱚᱵᱚᱨ ᱜᱮ ᱵᱟᱝ ᱧᱟᱢ᱾ ᱪᱚᱞᱚ ᱴᱷᱤᱠ ᱜᱮᱭᱟ, ᱡᱟᱦᱟᱸ ᱫᱚ ᱱᱟᱦᱟᱜ, ᱟᱨ ᱟᱫᱚ ᱱᱚᱣᱟ ᱵᱷᱤᱰᱤᱭᱳ ᱨᱮ ᱢᱳᱵᱟᱭᱤᱞ ᱱᱚᱢᱵᱚᱨ ᱞᱮ ᱮᱢ ᱠᱟᱜ ᱠᱟᱱᱟ᱾ ᱦᱮᱸ, ᱦᱮᱸ᱾ ᱱᱚᱣᱟ ᱱᱚᱢᱵᱚᱨ ᱨᱮ ᱡᱟᱦᱟᱸᱭ ᱡᱩᱫᱤ ᱫᱤᱥᱚᱢ ᱯᱮᱲᱟ ᱯᱮ ᱧᱟᱢ ᱞᱟᱭ ᱠᱷᱟᱡ, ᱢᱚᱡᱽ ᱛᱮ ᱡᱚᱜᱟᱣ ᱛᱮᱯᱮ ᱫᱚᱦᱚᱭᱮᱭᱟ, ᱟᱨ ᱟᱞᱮ ᱯᱮ ᱱᱚᱣᱟ ᱱᱚᱢᱵᱚᱨ ᱢᱟᱫᱽᱫᱷᱚᱢ ᱛᱮᱯᱮ ᱵᱟᱰᱟᱭ ᱦᱚᱪᱚ ᱞᱮᱭᱟ᱾ ᱡᱟᱦᱟᱸᱭ ᱯᱮ ᱵᱟᱰᱟᱭ ᱦᱚᱪᱚ ᱞᱮ ᱠᱷᱟᱡ ᱫᱚ, ᱢᱟᱱᱮ, ᱱᱚᱣᱟ 5000 ᱯᱚᱭᱥᱟ ᱦᱟᱸᱜ ᱞᱮ ᱮᱢᱟ ᱯᱮᱭᱟ᱾ ᱮᱠᱟᱞ, ᱮᱠᱟᱞ᱾ ᱦᱮᱸ᱾ ᱟᱨ ᱫᱚᱦᱲᱟ ᱛᱮ ᱦᱟᱸᱜ ᱟᱢᱟᱜ ᱩᱯᱨᱩᱢ ᱱᱟᱦᱟᱜ, ᱩᱱᱤ ᱥᱚᱱᱟᱛᱚᱱ ᱨᱮᱱ ᱫᱚ ᱟᱡ ᱛᱮᱧᱟᱝ? ᱤᱧ ᱫᱚ ᱠᱟᱹᱱᱟᱹᱧ ᱥᱚᱱᱟᱛᱚᱱ ᱴᱩᱰᱩ ᱨᱮᱱ ᱟᱡ ᱛᱮᱧᱟᱝ᱾ ᱟᱡ ᱛᱮᱧᱟᱝ᱾ ᱧᱩᱛᱩᱢ ᱫᱚ ᱱᱟᱦᱟᱜ? ᱧᱩᱛᱩᱢ ᱫᱚ ᱨᱚᱥᱤᱠ ᱦᱮᱢᱵᱨᱚᱢ᱾ ᱨᱚᱥᱤᱠ ᱦᱮᱢᱵᱨᱚᱢ᱾ ᱦᱮᱸ᱾ ᱟᱨ ᱫᱮᱞᱟ ᱴᱷᱤᱠ ᱜᱮᱭᱟ, ᱡᱟᱦᱟᱸ ᱫᱚ ᱱᱟᱦᱟᱜ ᱛᱮᱦᱮᱧ ᱥᱳᱥᱟᱞ ᱢᱤᱰᱤᱭᱟ ᱨᱮ ᱦᱤᱡᱩᱜ ᱛᱮ ᱡᱟᱦᱟᱸ ᱫᱚ ᱵᱟᱫᱽᱫᱷᱚᱭᱮᱱᱟ, ᱡᱟᱦᱟᱸ ᱫᱚ ᱱᱟᱦᱟᱜ ᱥᱚᱱᱟᱛᱚᱱ ᱴᱩᱰᱩ ᱨᱮᱱ ᱟᱡ ᱛᱮᱧᱟᱝ ᱠᱟᱱᱟ, ᱡᱟᱦᱟᱸ ᱫᱚ ᱪᱤᱞᱤ ᱦᱟᱸᱜ ᱧᱩᱛᱩᱢ ᱞᱟᱹᱭ ᱠᱮᱫᱟ? ᱨᱚᱥᱤᱠ ᱦᱮᱢᱵᱨᱚᱢ᱾ ᱨᱚᱥᱤᱠ ᱦᱮᱢᱵᱨᱚᱢ᱾ ᱟᱨ ᱱᱩᱭ ᱱᱟᱦᱟᱜ ᱡᱟᱦᱟᱸ ᱠᱟᱛᱷᱟᱭ ᱫᱚᱦᱚ ᱠᱮᱫᱟ, ᱥᱟᱹᱨᱤᱜᱮ ᱱᱩᱭᱟᱜ ᱡᱟᱦᱟᱸ ᱥᱚᱱᱟᱛᱚᱱ ᱴᱩᱰᱩ ᱡᱟᱦᱟᱸ ᱫᱚ ᱱᱟᱦᱟᱜ ᱜᱷᱟᱨᱚᱸᱡᱽ ᱠᱷᱚᱱᱮ ᱩᱰᱩᱝ ᱠᱟᱱᱟ, ᱚᱱᱟ ᱠᱷᱚᱱ ᱢᱟᱲᱟᱝ ᱱᱩᱠᱤᱱ ᱯᱷᱳᱱ ᱛᱮᱠᱤᱱ ᱜᱟᱞᱢᱟᱨᱟᱣ ᱞᱮᱱᱟ ᱱᱟᱦᱟᱜ, ᱟᱨ ᱡᱟᱦᱟᱸ ᱠᱟᱛᱷᱟ ᱢᱮᱱᱚᱜᱚᱜ ᱠᱟᱱᱟ ᱡᱮ ᱩᱱᱤ ᱯᱷᱳᱱ ᱨᱮᱭ ᱢᱮᱱ ᱠᱟᱫᱮᱭᱟ ᱡᱮ ᱵᱚᱞᱮ ᱱᱮᱜᱼᱮ ᱞᱟᱝ ᱜᱟᱞᱢᱟᱨᱟᱜ ᱠᱟᱱᱟ, ᱟᱨ ᱫᱚᱦᱲᱟ ᱛᱮᱫᱚ ᱵᱟᱞᱟᱝ ᱜᱟᱞᱢᱟᱨᱟᱣ ᱫᱟᱲᱮᱭᱟᱜᱼᱟ᱾ ᱮᱸᱰᱮᱠᱷᱟᱱ ᱥᱟᱱᱟᱢ ᱫᱤᱥᱚᱢ ᱯᱮᱲᱟ ᱦᱚᱲ ᱠᱚ ᱱᱚᱣᱟ ᱠᱟᱛᱷᱟ ᱨᱮ ᱛᱩᱱᱠᱷᱤ ᱛᱚᱞᱟᱥ ᱛᱟᱵᱚᱱ ᱯᱮ, ᱵᱚᱞᱮ ᱚᱠᱟ ᱞᱮᱠᱟᱱᱟᱜ ᱠᱟᱛᱷᱟ ᱠᱤᱱ ᱜᱟᱞᱢᱟᱨᱟᱣ ᱮᱱᱟ ᱡᱮ ᱵᱚᱞᱮ ᱢᱮᱛᱟᱭ ᱠᱟᱱᱟ, ᱟᱨ ᱱᱮᱜᱼᱮ ᱞᱟᱝ ᱜᱟᱞᱢᱟᱨᱟᱣ ᱮᱱᱟ ᱟᱨ ᱫᱚᱦᱲᱟ ᱛᱮ ᱵᱟᱞᱟᱝ ᱜᱟᱞᱢᱟᱨᱟᱣ ᱫᱟᱲᱮᱭᱟᱜᱼᱟ᱾ ᱮᱸᱰᱮᱠᱷᱟᱱ ᱠᱷᱚᱵᱚᱨ ᱱᱚᱝᱠᱟ ᱦᱚᱸ ᱵᱟᱰᱟᱭᱚᱜ ᱠᱟᱱᱟ, ᱡᱟᱦᱟᱸ ᱫᱚ ᱱᱟᱦᱟᱜ ᱱᱩᱭᱟᱜ ᱵᱟᱦᱨᱮ ᱛᱮ ᱪᱟᱞᱟᱜ ᱨᱮᱭᱟᱜ ᱠᱟᱹᱢᱤ ᱥᱮᱫ ᱱᱚᱝᱠᱟ ᱦᱚᱸ ᱠᱷᱚᱵᱚᱨ ᱧᱟᱢᱚᱜ ᱠᱟᱱᱟ ᱡᱮ ᱚᱱᱛᱮ ᱦᱚᱸᱭ ᱜᱟᱞᱢᱟᱨᱟᱣ ᱞᱮᱱᱟ, ᱵᱟᱝᱢᱟ ᱵᱚᱞᱮ ᱠᱟᱹᱢᱤ ᱥᱮᱫ ᱪᱟᱞᱟᱜ ᱢᱮᱱᱛᱮ᱾ ᱟᱨ ᱪᱟᱞᱟᱜ ᱚᱠᱛᱮ ᱨᱮ ᱡᱟᱦᱟᱸ ᱫᱚ 8 ᱛᱟᱹᱨᱤᱠᱷ ᱨᱮᱭᱟᱜ ᱠᱟᱛᱷᱟ ᱠᱟᱱᱟ, ᱩᱱ ᱥᱚᱢᱚᱭ ᱦᱚᱸ ᱟᱡ ᱫᱤᱫᱤ ᱡᱟᱦᱟᱸ ᱠᱚ ᱤᱫᱤ ᱠᱟᱫᱮᱭᱟ ᱚᱱᱟ ᱟᱥᱯᱟᱥ ᱨᱮ, ᱡᱟᱦᱟᱸ ᱫᱚ ᱱᱟᱦᱟᱜ ᱵᱟᱨᱟᱯᱞᱟᱥᱤ ᱟᱥᱯᱟᱥ ᱨᱮ, ᱟᱨ ᱚᱸᱰᱮᱱᱤᱡ ᱱᱟᱦᱟᱜ ᱢᱤᱫᱴᱟᱝ ᱠᱚᱲᱟᱭ ᱦᱚᱦᱚᱣᱟᱭ ᱠᱟᱱᱟ ᱯᱷᱳᱱ ᱛᱮ, ᱟᱨ ᱚᱸᱰᱮ ᱩᱱᱤ ᱠᱚᱲᱟ ᱱᱟᱦᱟᱜ ᱡᱚᱛᱚ ᱢᱳᱵᱟᱭᱤᱞ ᱠᱚ ᱟᱨ ᱟᱭᱟᱜ ᱰᱚᱠᱩᱢᱮᱱᱴᱥ ᱡᱟᱦᱟᱸ ᱛᱤᱱᱟᱹᱜ ᱛᱟᱦᱮᱸ ᱠᱟᱱ ᱛᱟᱭᱟ, ᱟᱨ ᱯᱮᱱ ᱠᱟᱨᱰ ᱠᱚ, ᱟᱨ ᱡᱮ ᱠᱤᱪᱷᱩ ᱠᱟᱜᱚᱡᱽ ᱯᱚᱛᱚᱨ ᱛᱟᱦᱮᱸ ᱠᱟᱱ ᱛᱟᱭᱟ ᱱᱟᱦᱟᱜ, ᱚᱱᱟ ᱠᱚ ᱡᱚᱛᱚ ᱫᱚᱭ ᱫᱚᱦᱚ ᱦᱚᱴᱚ ᱠᱟᱜ ᱠᱟᱱᱟ᱾ ᱟᱨ ᱟᱡ ᱮᱥᱠᱟᱨ ᱪᱮᱫ ᱦᱚᱸ ᱵᱟᱭ ᱤᱫᱤᱭᱮᱫᱟ, ᱟᱨ ᱡᱟᱦᱟᱸ ᱫᱚ ᱱᱟᱦᱟᱜ ᱦᱟᱯ ᱯᱮᱱᱴ ᱦᱚᱨᱚᱜ ᱠᱟᱛᱮ, ᱡᱟᱦᱟᱸ ᱫᱚ ᱴᱤ ᱥᱟᱨᱴ ᱦᱚᱨᱚᱜ ᱠᱟᱛᱮ ᱩᱱᱤ ᱩᱰᱩᱝ ᱪᱟᱞᱟᱜ ᱠᱟᱱᱟ᱾ ᱟᱨ ᱪᱮᱫ ᱠᱟᱱᱟ ᱱᱟᱦᱟᱜ ᱥᱟᱹᱨᱤ ᱠᱟᱛᱷᱟ? ᱢᱟ ᱟᱫᱚ ᱥᱟᱱᱟᱢ ᱫᱤᱥᱚᱢ ᱦᱚᱲ ᱠᱚ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱨ ᱡᱟᱦᱟᱸ ᱛᱤᱱᱟᱹᱜ ᱜᱮ ᱱᱟᱦᱟᱜ ᱩᱱᱤ ᱥᱚᱱᱟᱛᱚᱱ ᱴᱩᱰᱩᱣᱟᱜ ᱮᱰᱨᱮᱥ ᱢᱮᱱᱟᱜ ᱛᱟᱭᱟ, ᱡᱟᱦᱟᱸ ᱛᱤᱱᱟᱹᱜ ᱜᱮ ᱯᱷᱳᱴᱳ ᱢᱮᱱᱟᱜ ᱛᱟᱭᱟ, ᱯᱩᱨᱟᱹ ᱰᱤᱴᱮᱞ ᱠᱮ ᱥᱟᱛᱷ ᱱᱚᱣᱟ ᱵᱷᱤᱰᱤᱭᱳ ᱰᱤᱥᱠᱨᱤᱯᱥᱚᱱ ᱨᱮᱧ ᱫᱚᱦᱚᱭ ᱛᱟᱵᱚᱱᱟ᱾ ᱟᱨ ᱩᱱᱤ ᱦᱚᱲ ᱡᱟᱦᱟᱸ ᱫᱚ ᱱᱟᱦᱟᱜ ᱥᱚᱱᱟᱛᱚᱱ ᱴᱩᱰᱩ ᱡᱟᱦᱟᱸ ᱨᱮᱜᱮ ᱯᱮ ᱧᱮᱞ ᱛᱤᱭᱳᱜ ᱞᱟᱭ ᱠᱷᱟᱡ ᱥᱮ ᱡᱟᱦᱟᱸ ᱨᱮᱜᱮ ᱯᱮ ᱧᱟᱢ ᱞᱟᱭ ᱠᱷᱟᱡ, ᱟᱯᱮᱭᱟᱜ ᱠᱟᱵᱽᱡᱟ ᱨᱮ ᱫᱚᱦᱚᱭ ᱯᱮ, ᱟᱯᱮ ᱡᱳᱜᱟᱡᱳᱜᱽ ᱯᱮ᱾ ᱟᱨ ᱱᱩᱠᱩ ᱥᱟᱶ ᱥᱚᱢᱯᱚᱨᱠ ᱞᱟᱹᱜᱤᱫ ᱛᱮ ᱤᱧ ᱱᱟᱢᱵᱟᱨ ᱤᱧ ᱫᱚᱦᱚᱭᱮᱫᱟ ᱰᱤᱥᱠᱨᱤᱯᱥᱚᱱ ᱨᱮ, ᱚᱱᱟ ᱥᱟᱶ ᱡᱳᱜᱟᱡᱳᱜᱽ ᱯᱮ᱾ ᱟᱨ ᱡᱟᱦᱟᱸ ᱫᱚ ᱧᱟᱢ ᱨᱮᱭᱟᱜ ᱡᱟᱦᱟᱸ ᱥᱤᱨᱯᱟᱹ ᱠᱚ ᱫᱚᱦᱚ ᱟᱠᱟᱫᱼᱟ, ᱡᱟᱦᱟᱸ ᱫᱚ ᱠᱷᱚᱨᱪᱟ ᱠᱚ ᱫᱚᱦᱚ ᱟᱠᱟᱫᱼᱟ, 5000 ᱴᱟᱠᱟ ᱟᱯᱮ ᱯᱮ ᱧᱟᱢᱟ᱾ ᱢᱟ ᱮᱸᱰᱮᱠᱷᱟᱱ ᱥᱟᱱᱟᱢ ᱫᱤᱥᱚᱢ ᱦᱚᱲ ᱠᱚ ᱢᱩᱪᱟᱹᱫ ᱨᱮ ST ᱡᱩᱢᱤᱫ ᱯᱟᱦᱴᱟ ᱥᱮᱱ ᱠᱷᱚᱱ ᱥᱟᱱᱟᱢ ᱠᱚ ᱥᱟᱹᱜᱩᱱ ᱡᱚᱦᱟᱨ᱾